ᱱᱚᱜᱼᱚᱭ ᱱᱚᱣᱟ ᱯᱮ ᱧᱮᱞᱮᱫ ᱛᱟᱞᱮᱭᱟ, ᱵᱞᱮᱠ ᱨᱟᱭᱤᱥ ᱨᱮᱱᱟᱜ ᱦᱳᱲᱳ ᱫᱟᱨᱮ ᱠᱚ᱾ ᱤᱛᱟᱹ ᱜᱤᱰᱤ ᱚᱠᱛᱚ ᱢᱤᱫᱴᱟᱝ ᱵᱷᱤᱰᱤᱭᱳ ᱵᱮᱱᱟᱣ ᱞᱮᱫ ᱛᱟᱦᱮᱸᱫ ᱤᱧ, ᱟᱨ ᱛᱮᱦᱮᱧ ᱫᱚ ᱚᱱᱟ ᱤᱛᱟᱹ ᱨᱮᱱᱟᱜ ᱫᱟᱨᱮ ᱠᱚ ᱛᱤᱱᱟᱹᱜ ᱢᱟᱨᱟᱝ ᱢᱟᱨᱟᱝ ᱦᱟᱨᱟ ᱟᱠᱟᱱᱟ, ᱚᱱᱟ ᱧᱮᱞ ᱛᱟᱵᱚᱱ ᱯᱮ᱾ ᱦᱚᱸᱜᱼᱚᱭ ᱧᱮᱞ ᱫᱟᱯᱮ, ᱱᱚᱜᱼᱚᱭ ᱵᱟᱨᱭᱟ ᱯᱮᱭᱟ ᱠᱷᱮᱛ ᱨᱮᱞᱮ ᱨᱚᱦᱚᱭ ᱠᱟᱫᱟ᱾ ᱱᱤᱭᱟᱹ ᱫᱷᱟᱣ ᱫᱚ ᱴᱮᱥᱴᱤᱝ ᱦᱩᱭᱩᱜ ᱠᱟᱱᱟ, ᱚᱠᱟ ᱞᱮᱠᱟ ᱱᱚᱣᱟ ᱦᱳᱲᱳ ᱦᱩᱭᱩᱜᱼᱟ ᱥᱮ ᱵᱟᱝ ᱦᱩᱭᱩᱜᱼᱟ᱾ ᱱᱚᱣᱟ ᱫᱚ ᱥᱟᱱᱟᱢ ᱠᱚᱜᱮ ᱯᱮ ᱵᱟᱰᱟᱭ ᱟᱠᱟᱫ ᱛᱟᱵᱚᱱᱟ ᱡᱮ ᱟᱵᱚᱣᱟᱜ ᱵᱷᱟᱨᱚᱛ ᱫᱤᱥᱚᱢ ᱨᱮᱱ 58% ᱯᱚᱯᱩᱞᱮᱥᱚᱱ ᱜᱮ ᱮᱜᱽᱨᱤᱠᱟᱞᱪᱟᱨ ᱪᱮᱛᱟᱱ ᱵᱚᱱ ᱰᱤᱯᱮᱱᱰ ᱜᱮᱭᱟ᱾ ᱱᱚᱰᱮ ᱡᱩᱫᱤ ᱥᱟᱱᱛᱟᱲᱟᱜ ᱠᱟᱛᱷᱟᱧ ᱞᱟᱹᱭᱟ, ᱩᱱ ᱫᱚ 90% ᱦᱚᱲ ᱜᱮ ᱪᱟᱥᱵᱟᱥ ᱥᱮ ᱮᱜᱽᱨᱤᱠᱟᱞᱪᱟᱨ ᱪᱮᱛᱟᱱ ᱵᱚᱱ ᱰᱤᱯᱮᱱᱰ ᱜᱮᱭᱟ᱾ ᱰᱨᱟᱜᱚᱱ ᱯᱷᱨᱩᱴ ᱪᱟᱥᱵᱟᱥ ᱨᱮᱱᱟᱜ ᱵᱷᱤᱰᱤᱭᱳ ᱨᱤᱧ ᱞᱟᱹᱭ ᱞᱮᱫ ᱛᱟᱦᱮᱸᱫ, ᱟᱵᱚ ᱥᱟᱱᱛᱟᱲ ᱠᱚᱫᱚ ᱵᱟᱱᱤᱡᱽᱡᱤᱠ ᱥᱮ ᱠᱚᱢᱟᱨᱥᱤᱭᱟᱞ ᱪᱟᱥᱵᱟᱥ ᱵᱟᱝᱵᱚᱱ ᱵᱟᱰᱟᱭᱟ᱾ ᱢᱟᱱᱮ ᱫᱚ ᱦᱩᱭᱩᱜ ᱠᱟᱱᱟ, ᱡᱟᱦᱟᱸ ᱯᱷᱚᱥᱚᱞ ᱥᱮ ᱡᱚ ᱨᱮᱱᱟᱜ ᱢᱟᱨᱠᱮᱴ ᱵᱷᱮᱞᱩ ᱚᱞ ᱴᱟᱭᱤᱢ ᱦᱟᱭ ᱛᱟᱦᱮᱱᱟ, ᱟᱨ ᱱᱚᱣᱟ ᱠᱚᱜᱮ ᱦᱩᱭᱩᱜ ᱠᱟᱱᱟ ᱵᱟᱱᱤᱡᱽᱡᱤᱠ ᱯᱷᱚᱥᱚᱞ᱾ ᱟᱵᱚ ᱫᱚ ᱮᱠᱫᱚᱢ ᱯᱟᱹᱛᱤ ᱯᱷᱚᱥᱚᱞ ᱵᱚᱱ ᱨᱚᱦᱚᱭᱟ, ᱡᱟᱦᱟᱸ ᱠᱚᱨᱮᱱᱟᱜ ᱢᱟᱨᱠᱮᱴ ᱵᱷᱮᱞᱩ ᱡᱚᱛᱚ ᱠᱷᱚᱱ ᱠᱚᱢ ᱛᱟᱦᱮᱱᱟ, ᱢᱟᱱᱮ ᱛᱤᱥ ᱦᱚᱸ ᱱᱚᱣᱟ ᱨᱮᱱᱟᱜ ᱢᱟᱨᱠᱮᱴ ᱵᱷᱮᱞᱩ ᱫᱚ ᱵᱟᱝ ᱨᱟᱠᱟᱵᱼᱟ, ᱟᱨ ᱚᱱᱟ ᱠᱚᱜᱮ ᱵᱚᱱ ᱨᱚᱦᱚᱭ ᱵᱟᱲᱟᱭᱟ ᱟᱵᱚ ᱫᱚ᱾ ᱟᱵᱚ ᱫᱚ ᱠᱷᱟᱹᱞᱤ ᱦᱚᱲᱟᱜ ᱠᱟᱛᱷᱟ ᱠᱚ ᱟᱸᱡᱚᱢ ᱠᱟᱛᱮ ᱡᱟᱦᱟᱸ ᱦᱳᱲᱳ ᱨᱮᱱᱟᱜ ᱫᱟᱢ ᱜᱮ ᱵᱟᱝ ᱛᱟᱦᱮᱱᱟ, ᱚᱱᱟ ᱵᱚᱱ ᱨᱚᱦᱚᱭ ᱜᱮᱭᱟ᱾ Black rice, brown rice, basmati rice ᱮᱢᱟᱱ ᱠᱚᱫᱚ ᱵᱟᱝ ᱵᱚᱱ ᱨᱚᱦᱚᱭ ᱜᱮᱭᱟ, ᱡᱩᱫᱤᱭᱳ ᱤᱱᱵᱷᱮᱥᱴᱢᱮᱱᱴ ᱫᱚ ᱥᱚᱢᱟᱱ ᱜᱮᱵᱚᱱ ᱠᱚᱨᱟᱣᱟ᱾ ᱡᱮᱞᱮᱠᱟ, ᱦᱳᱲᱳ ᱤᱛᱟᱹ ᱠᱤᱨᱤᱧ ᱟᱹᱜᱩ ᱠᱷᱚᱱ ᱮᱦᱚᱵ ᱠᱟᱛᱮ ᱦᱳᱲᱳ ᱫᱟᱞ ᱫᱷᱟᱹᱵᱤᱡ ᱡᱟᱦᱟᱸ ᱠᱷᱚᱨᱪᱟᱜ ᱛᱟᱵᱚᱱᱟ, ᱥᱮᱢ ᱠᱷᱚᱨᱪᱟ ᱛᱮᱜᱮ ᱱᱚᱝᱠᱟᱱ ᱯᱨᱚᱯᱷᱤᱴᱮᱵᱚᱞ ᱵᱟᱱᱤᱡᱽᱡᱤᱠ ᱯᱷᱚᱥᱚᱞ ᱠᱚᱫᱚ ᱵᱚᱱ ᱨᱚᱦᱚᱭ ᱫᱟᱲᱮᱭᱟᱜᱼᱟ ᱤᱡᱤᱞᱤ᱾ ᱟᱨ ᱱᱚᱣᱟ ᱯᱟᱹᱛᱤ ᱯᱷᱚᱥᱚᱞ ᱨᱚᱦᱚᱭ ᱨᱮᱱᱟᱜ ᱠᱟᱨᱚᱱ ᱫᱚ ᱦᱩᱭᱩᱜ ᱠᱟᱱᱟ, ᱟᱵᱚᱣᱟᱜ ᱢᱮᱫ ᱥᱟᱢᱟᱝ ᱨᱮ ᱛᱤᱱᱟᱹᱜ ᱜᱟᱱ ᱪᱟᱹᱥᱤ ᱢᱮᱱᱟᱜ ᱠᱚᱣᱟ, ᱡᱚᱛᱚ ᱦᱚᱲ ᱠᱚ ᱨᱚᱦᱚᱭᱮᱫᱟ, ᱚᱱᱟ ᱠᱷᱟᱹᱛᱤᱨ ᱟᱵᱚ ᱦᱚᱸᱵᱚᱱ ᱨᱚᱦᱚᱭᱟ, ᱟᱫᱚ ᱫᱟᱢ ᱛᱟᱦᱮᱱ ᱟᱨ ᱵᱟᱝ ᱛᱟᱦᱮᱱ᱾ ᱟᱨ ᱱᱚᱣᱟ ᱫᱚ ᱟᱞᱮ ᱨᱤᱥᱟᱨᱪ ᱠᱟᱛᱮ ᱞᱮ ᱧᱮᱞ ᱟᱠᱟᱫᱟ, ᱠᱚᱢᱟᱨᱥᱤᱭᱟᱞ ᱡᱚ ᱥᱮ ᱫᱟᱨᱮ ᱠᱚ ᱵᱟᱝᱵᱚᱱ ᱨᱚᱦᱚᱭ ᱞᱮᱱᱠᱷᱟᱱ ᱪᱟᱥᱵᱟᱥ ᱠᱟᱛᱮ ᱛᱤᱥ ᱦᱚᱸ ᱵᱟᱝᱵᱚᱱ ᱠᱤᱥᱟᱹᱬ ᱫᱟᱲᱮᱭᱟᱜᱼᱟ᱾ ᱟᱨᱦᱚᱸ ᱡᱚᱛᱚ ᱠᱷᱚᱱ ᱢᱟᱨᱟᱝ ᱯᱨᱚᱵᱞᱮᱢ ᱫᱚ ᱦᱩᱭᱩᱜ ᱠᱟᱱᱟ, ᱵᱟᱝ ᱨᱤᱥᱟᱨᱪ ᱠᱟᱛᱮ ᱠᱷᱮᱛ ᱠᱚᱨᱮ ᱟᱹᱰᱤ ᱟᱢᱫᱟ ᱯᱷᱟᱨᱴᱤᱞᱟᱭᱡᱟᱨ ᱵᱚᱱ ᱵᱮᱵᱚᱦᱟᱨ ᱜᱮᱭᱟ, ᱚᱱᱟ ᱠᱷᱟᱹᱛᱤᱨ ᱠᱷᱮᱛ ᱨᱮᱱᱟᱜ ᱦᱟᱥᱟ ᱠᱚ ᱵᱟᱹᱲᱤᱡᱚᱜ ᱠᱟᱱᱟ, ᱢᱟᱱᱮ ᱩᱨᱵᱚᱨᱚᱛᱟ ᱠᱚᱢᱚᱜ ᱠᱟᱱᱟ᱾ ᱚᱱᱟᱛᱮ ᱚᱱᱟ ᱠᱷᱮᱛ ᱨᱮᱫᱚ ᱪᱮᱫ ᱯᱷᱚᱥᱚᱞ ᱦᱚᱸ ᱵᱷᱟᱜᱮ ᱞᱮᱠᱟ ᱵᱟᱝ ᱦᱩᱭᱩᱜᱼᱟ᱾ ᱛᱮᱦᱮᱧ ᱯᱮᱭᱟ ᱵᱟᱱᱤᱡᱽᱡᱤᱠ ᱯᱷᱚᱥᱚᱞ ᱨᱮᱱᱟᱜ ᱧᱩᱛᱩᱢᱤᱧ ᱢᱮᱛᱟ ᱯᱮᱭᱟ᱾ ᱱᱚᱣᱟ ᱠᱚᱯᱮ ᱨᱚᱦᱚᱭ ᱞᱮᱱᱠᱷᱟᱱ ᱦᱳᱲᱳ ᱠᱷᱚᱱ ᱦᱚᱸ ᱡᱟᱹᱥᱛᱤ ᱯᱨᱚᱯᱷᱤᱴ ᱯᱮ ᱧᱟᱢᱟ᱾ ᱢᱩᱱᱜᱟᱹ ᱫᱟᱨᱮ ᱫᱚ ᱮᱢᱱᱤ ᱛᱮᱜᱮ ᱡᱚᱛᱚ ᱥᱟᱱᱛᱟᱲ ᱚᱲᱟᱜ ᱨᱮᱜᱮ ᱢᱮᱱᱟᱜ ᱟᱠᱟᱫᱟ᱾ ᱱᱚᱣᱟ ᱜᱮ ᱡᱩᱫᱤ ᱠᱟᱹᱴᱤᱡ ᱡᱟᱹᱥᱛᱤ ᱧᱚᱜ ᱵᱚᱱ ᱨᱚᱦᱚᱭ ᱫᱟᱲᱮᱭᱟᱜᱼᱟ, ᱛᱟᱦᱚᱞᱮ ᱟᱹᱰᱤ ᱱᱟᱯᱟᱭᱚᱜᱼᱟ᱾ ᱪᱮᱫᱟᱜ ᱥᱮ ᱢᱩᱱᱜᱟᱹ ᱟᱲᱟᱜ ᱟᱨ ᱢᱩᱱᱜᱟᱹ ᱥᱩᱴᱤ ᱨᱮᱱᱟᱜ ᱢᱟᱨᱠᱮᱴ ᱵᱷᱮᱞᱩ ᱚᱞ ᱴᱟᱭᱤᱢ ᱦᱟᱭ ᱛᱟᱦᱮᱱᱟ᱾ ᱢᱩᱱᱜᱟᱹ ᱨᱚᱦᱚᱭ ᱠᱟᱛᱮ ᱞᱟᱠᱷ ᱞᱟᱠᱷ ᱴᱟᱠᱟ ᱤᱱᱠᱟᱢ ᱜᱟᱱᱚᱜᱼᱟ᱾ ᱚᱱᱟ ᱵᱟᱰᱟᱭ ᱞᱟᱹᱜᱤᱫ ᱤᱧᱟᱹᱜ ᱱᱚᱣᱟ ᱢᱟᱨᱮ ᱵᱷᱤᱰᱤᱭᱳ ᱯᱮ ᱧᱮᱞ ᱫᱟᱲᱮᱭᱟᱜᱼᱟ᱾ ᱫᱚᱥᱟᱨ ᱫᱚ ᱠᱟᱭᱨᱟ ᱵᱟᱜᱟᱱ᱾ ᱟᱵᱚ ᱥᱟᱱᱛᱟᱲ ᱠᱚᱣᱟᱜ ᱜᱩᱨᱤᱡ ᱢᱟᱸᱫᱮ ᱠᱚᱨᱮ ᱡᱟᱦᱟᱸ ᱫᱟᱨᱮ ᱛᱟᱦᱮᱱ ᱵᱟᱝ ᱛᱟᱦᱮᱱ, ᱠᱟᱭᱨᱟ ᱫᱟᱨᱮ ᱫᱚ ᱛᱟᱦᱮᱱ ᱜᱮᱭᱟ᱾ ᱟᱨ ᱱᱚᱣᱟ ᱠᱟᱭᱨᱟ ᱫᱟᱨᱮ ᱠᱚᱜᱮ ᱠᱷᱮᱛ ᱨᱮ ᱡᱟᱹᱥᱛᱤ ᱧᱚᱜ ᱵᱚᱱ ᱨᱚᱦᱚᱭ ᱞᱮᱱᱠᱷᱟᱱ ᱞᱟᱠᱷ ᱞᱟᱠᱷ ᱠᱟᱹᱣᱰᱤ ᱵᱚᱱ ᱤᱱᱠᱟᱢ ᱫᱟᱲᱮᱭᱟᱜᱼᱟ᱾ ᱠᱟᱭᱨᱟ ᱨᱮᱱᱟᱜ ᱯᱨᱟᱭᱤᱥ ᱫᱚ ᱛᱤᱥ ᱦᱚᱸ ᱵᱟᱝ ᱟᱬᱜᱚ ᱟᱠᱟᱱᱟ ᱟᱨ ᱯᱷᱤᱭᱩᱪᱟᱨ ᱨᱮᱦᱚᱸ ᱵᱟᱝ ᱟᱬᱜᱚᱱᱟ, ᱪᱮᱫᱟᱜ ᱥᱮ ᱠᱟᱭᱨᱟ ᱫᱚ ᱴᱚᱯ ᱵᱮᱥᱴ ᱯᱷᱨᱩᱴᱥ ᱢᱚᱫᱽᱫᱷᱮ ᱨᱮ ᱢᱮᱱᱟᱜ ᱟᱠᱟᱫᱟ ᱟᱨ ᱟᱹᱰᱤ ᱡᱟᱹᱥᱛᱤ ᱟᱭᱨᱚᱱ ᱛᱟᱦᱮᱱᱟ ᱠᱟᱭᱨᱟ ᱨᱮᱫᱚ᱾ ᱛᱮᱥᱟᱨ ᱯᱨᱚᱯᱷᱤᱴᱮᱵᱚᱞ ᱵᱟণᱤᱡᱽᱡᱤᱠ ᱯᱷᱚᱥᱚᱞ ᱫᱚ ᱦᱩᱭᱩᱜ ᱠᱟᱱᱟ ᱯᱤᱯᱷᱟᱹ᱾ ᱯᱤᱯᱷᱟᱹ ᱫᱟᱨᱮ ᱦᱚᱸ ᱡᱷᱚᱛᱚ ᱥᱟᱱᱛᱟᱲ ᱚᱲᱟᱜ ᱨᱮᱜᱮ ᱢᱮᱱᱟᱜ ᱟᱠᱟᱫᱟ, ᱢᱮᱱᱠᱷᱟᱱ ᱟᱵᱚ ᱱᱚᱣᱟ ᱨᱮᱱᱟᱜ ᱤᱢᱯᱚᱨᱴᱮᱱᱥ ᱵᱟᱰᱟᱭ ᱜᱮ ᱵᱟᱝᱵᱚᱱ ᱵᱟᱰᱟᱭᱟ᱾ ᱢᱤᱫ ᱫᱷᱟᱣ ᱢᱤᱫᱴᱟᱝ ᱠᱷᱮᱛ ᱨᱮ ᱦᱳᱲᱳ ᱵᱟᱫ ᱠᱟᱛᱮ ᱱᱚᱣᱟ ᱯᱤᱯᱷᱟᱹ ᱫᱟᱨᱮ ᱨᱚᱦᱚᱭ ᱠᱟᱛᱮ ᱧᱮᱞ ᱛᱟᱵᱚᱱ ᱯᱮ᱾ ᱦᱳᱲᱳ ᱠᱷᱚᱱ ᱫᱚ ᱚᱞ ᱴᱟᱭᱤᱢ 2x profit ᱮ ᱮᱢᱟᱢᱟᱭ ᱱᱚᱣᱟ ᱯᱤᱯᱷᱟᱹ, ᱪᱮᱫᱟᱜ ᱥᱮ ᱯᱤᱯᱷᱟᱹ ᱨᱮᱱᱟᱜ ᱢᱟᱨᱠᱮᱴ ᱵᱷᱮᱞᱩ ᱟᱹᱰᱤ ᱡᱟᱹᱥᱛᱤ ᱜᱮᱭᱟ᱾ ᱦᱚᱭᱛᱚ ᱟᱵᱚ ᱚᱠᱚᱭ ᱦᱚᱸ ᱵᱟᱝᱵᱚᱱ ᱵᱟᱲᱟᱭᱟ, ᱡᱩᱫᱤ ᱠᱟᱹᱴᱤᱡ ᱰᱤᱥᱴᱨᱤᱠᱴ ᱞᱮᱵᱮᱞ ᱨᱮᱱᱟᱜ ᱢᱟᱨᱠᱮᱴ ᱠᱚᱨᱮ ᱵᱚᱱ ᱫᱟᱬᱟᱱᱟ, ᱛᱟᱦᱚᱞᱮ ᱵᱚᱱ ᱵᱩᱡᱽ ᱫᱟᱲᱮᱭᱟᱜᱼᱟ ᱱᱚᱣᱟ ᱨᱮᱱᱟᱜ ᱚᱨᱤᱡᱤᱱᱟᱞ ᱯᱨᱟᱭᱤᱥ ᱛᱤᱱᱟᱹᱜ᱾ ᱛᱮᱦᱮᱧ ᱟᱯᱮ ᱠᱚᱴᱷᱮᱱ ᱵᱟᱰᱟᱭ ᱥᱟᱱᱟᱧ ᱠᱟᱱᱟ, ᱚᱠᱚᱭ ᱚᱠᱟᱴᱟᱜ ᱵᱟণᱤᱡᱽᱡᱤᱠ ᱯᱷᱚᱥᱚᱞ ᱨᱚᱦᱚᱭ ᱨᱮᱱᱟᱜ ᱤᱪᱪᱷᱟᱹ ᱢᱮᱱᱟᱜ ᱛᱟᱯᱮᱭᱟ, ᱞᱟᱛᱟᱨ ᱨᱮ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱪᱮᱫᱟᱜ ᱥᱮ ᱱᱚᱣᱟ ᱠᱚᱨᱮᱱᱟᱜ ᱵᱮᱥᱴ ᱠᱳᱣᱟᱞᱤᱴᱤ ᱤᱛᱟᱹ ᱟᱯᱮ ᱠᱚ ᱥᱟᱯᱞᱟᱭ ᱨᱮᱱᱟᱜ ᱞᱮ ᱩᱭᱦᱟᱹᱨ ᱵᱷᱟᱵᱽᱱᱟᱭᱮᱫᱟ᱾ ᱟᱨ ᱱᱚᱣᱟ ᱵᱷᱤᱰᱤᱭᱳ ᱥᱟᱱᱟᱢ ᱦᱚᱲ ᱠᱚᱴᱷᱮᱱ ᱥᱮᱭᱟᱨ ᱠᱟᱛᱮ ᱠᱚᱢᱟᱨᱥᱤᱭᱟᱞ ᱪᱟᱥᱵᱟᱥ ᱥᱮ ᱵᱟণᱤᱡᱽᱡᱤᱠ ᱪᱟᱥᱵᱟᱥ ᱮᱦᱚᱵ ᱦᱚᱪᱚ ᱠᱚ ᱛᱟᱵᱚᱱ ᱯᱮ᱾